ᱛᱚ ᱱᱚᱜᱼᱚᱭ ᱟᱞᱮ ᱫᱚᱠᱟᱱ ᱨᱮ ᱢᱮᱱᱟᱜ ᱞᱮᱭᱟ, ᱛᱚ ᱠᱤᱪᱷᱩ ᱡᱤᱱᱤᱥ ᱞᱮ ᱦᱟᱛᱟᱣ ᱮᱫᱟ᱾ ᱟᱨ ᱱᱚᱣᱟ ᱢᱟ ᱫᱚᱠᱟᱱ ᱫᱚ ᱵᱮᱥᱤ ᱫᱚ ᱵᱟᱝ ᱢᱟᱨᱟᱝᱟ ᱟᱨᱠᱤ, ᱮᱴᱟᱜ ᱫᱚᱠᱟᱱ ᱠᱚᱨᱮ ᱫᱚ ᱫᱚᱢᱮ ᱵᱷᱤᱲ, ᱡᱚᱛᱚ ᱜᱮ ᱢᱟᱱᱮ ᱵᱤᱭᱮ ᱵᱟᱲᱤ ᱥᱤᱡᱤᱱ ᱪᱟᱞᱟᱜ ᱠᱟᱱᱟ ᱛᱚ ᱫᱚᱢᱮ ᱠᱚ ᱵᱷᱤᱲ ᱠᱟᱫᱟ᱾ ᱛᱚ ᱱᱚᱣᱟᱴᱟᱜ ᱫᱚᱠᱟᱱ ᱜᱮ ᱯᱷᱟᱸᱠᱟ ᱞᱮ ᱧᱟᱢ ᱠᱮᱫᱟ, ᱛᱚ ᱱᱚᱰᱮ ᱜᱮᱞᱮ ᱵᱚᱞᱚᱭᱮᱱᱟ᱾ ᱛᱚ ᱫᱮᱠᱷᱟ ᱡᱟᱠ ᱪᱮᱫ ᱠᱚᱞᱮ ᱦᱟᱛᱟᱣ ᱮᱫᱟ ᱦᱟᱸᱜ, ᱧᱮᱞ ᱛᱟᱵᱚᱱ ᱯᱮ ᱟᱯᱮ ᱫᱚ᱾ ᱡᱚᱛᱚ ᱠᱚᱜᱮ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱱᱟᱯᱟᱭ ᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱧᱮᱞᱤᱧ ᱠᱟᱱ ᱜᱮᱭᱟ ᱯᱮ, ᱯᱩᱨᱟᱹ ᱯᱩᱨᱤ ᱨᱮᱰᱤ ᱠᱟᱹᱱᱟᱹᱧ᱾ ᱟᱨ ᱟᱞᱮ ᱛᱮᱦᱮᱧ ᱡᱚᱛᱚ ᱦᱚᱲ ᱜᱮ ᱵᱟᱡᱟᱨ ᱞᱮ ᱪᱟᱞᱟᱜ ᱠᱟᱱᱟ, ᱡᱚᱛᱚ ᱦᱚᱲ ᱜᱮ ᱨᱮᱰᱤ ᱦᱩᱭ ᱠᱟᱱ ᱛᱟᱞᱮᱭᱟ᱾ ᱟᱨ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱵᱟᱡᱟᱨ ᱪᱟᱞᱟᱣ ᱦᱩᱭ ᱞᱮᱱ ᱜᱮ, ᱪᱚᱞᱚ᱾ ᱪᱚᱞᱚ ᱞᱚᱜᱚᱱ ᱞᱚᱜᱚᱱ᱾ ᱪᱟᱵᱤ ᱢᱮ ᱵᱟᱵᱟ᱾ ᱪᱟᱵᱤᱭᱟᱹᱧ ᱦᱟᱸᱜ, ᱪᱚᱞᱚ ᱟᱵᱤᱱ ᱩᱰᱩᱝ ᱞᱮᱱ ᱵᱤᱱ᱾ ᱛᱚ ᱪᱚᱞᱚ, ᱛᱚ ᱠᱤᱪᱷᱩ ᱵᱟᱡᱟᱨ ᱛᱮᱱᱟᱜ ᱡᱤᱱᱤᱥ ᱢᱮᱱᱟᱜᱼᱟ, ᱛᱚ ᱵᱟᱡᱟᱨ ᱦᱩᱭᱩᱜ ᱞᱟᱹᱜᱤᱫᱼᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱪᱮᱫ ᱠᱟᱱᱟ ᱚᱱᱟ ᱫᱚ? ᱛᱚ ᱪᱚᱞᱚ, ᱪᱟᱞᱟᱣ ᱦᱩᱭ ᱞᱮᱱ ᱜᱮ ᱵᱟᱡᱟᱨ᱾ ᱪᱮᱫ ᱠᱟᱱᱟ ᱚᱱᱟ ᱫᱚ? ᱛᱚ ᱱᱚᱜᱼᱚᱭ ᱟᱞᱮ ᱫᱚᱠᱟᱱ ᱨᱮ ᱢᱮᱱᱟᱜ ᱞᱮᱭᱟ, ᱛᱚ ᱠᱤᱪᱷᱩ ᱡᱤᱱᱤᱥ ᱞᱮ ᱦᱟᱛᱟᱣ ᱮᱫᱟ᱾ ᱟᱨ ᱱᱚᱣᱟ ᱢᱟ ᱫᱚᱠᱟᱱ ᱫᱚ ᱵᱮᱥᱤ ᱫᱚ ᱵᱟᱝ ᱢᱟᱨᱟᱝᱟ ᱟᱨᱠᱤ, ᱮᱴᱟᱜ ᱫᱚᱠᱟᱱ ᱠᱚᱨᱮ ᱫᱚ ᱫᱚᱢᱮ ᱵᱷᱤᱲ, ᱡᱚᱛᱚ ᱜᱮ ᱢᱟᱱᱮ ᱵᱤᱭᱮ ᱵᱟᱲᱤ ᱥᱤᱡᱤᱱ ᱪᱟᱞᱟᱜ ᱠᱟᱱᱟ ᱛᱚ ᱫᱚᱢᱮ ᱠᱚ ᱵᱷᱤᱲ ᱠᱟᱫᱟ᱾ ᱛᱚ ᱱᱚᱣᱟᱴᱟᱜ ᱫᱚᱠᱟᱱ ᱜᱮ ᱯᱷᱟᱸᱠᱟ ᱞᱮ ᱧᱟᱢ ᱠᱮᱫᱟ, ᱛᱚ ᱱᱚᱰᱮ ᱜᱮᱞᱮ ᱵᱚᱞᱚᱭᱮᱱᱟ᱾ ᱛᱚ ᱫᱮᱠᱷᱟ ᱡᱟᱠ ᱪᱮᱫ ᱠᱚᱞᱮ ᱦᱟᱛᱟᱣ ᱮᱫᱟ ᱦᱟᱸᱜ, ᱧᱮᱞ ᱛᱟᱵᱚᱱ ᱯᱮ ᱟᱯᱮ ᱫᱚ᱾ গ্লাস সেট চলবে? হ্যাঁ? গ্লাসের সেট, কাপ প্লেট সেট। হ্যাঁ। কত দাম পড়বে? ᱧᱮᱞᱟᱞᱮ, ᱡᱩᱫᱤ ᱱᱚᱰᱮ ᱵᱟᱞᱮ ᱠᱩᱥᱤᱭᱟᱜ ᱠᱟᱱᱟ, ᱮᱴᱟᱜ ᱥᱮᱫ ᱞᱮ ᱪᱟᱞᱟᱜᱼᱟ ᱦᱟᱸᱜ᱾ ᱪᱮᱫᱟᱜ ᱥᱮ ᱫᱚᱢᱮ ᱵᱷᱤᱲ ᱡᱚᱛᱚ ᱫᱚᱠᱟᱱ ᱜᱮ ᱱᱤᱭᱟᱹ ᱴᱟᱭᱤᱢ ᱨᱮᱫᱚ᱾ 6ᱴᱟ ᱵᱟᱡᱟᱜ ᱠᱟᱱᱟ, 6ᱴᱟ ᱛᱮᱜᱮ᱾ ᱪᱮᱫ, ᱚᱱᱟᱴᱟᱜ ᱫᱚᱠᱟᱱ ᱵᱚᱱ ᱦᱟᱛᱟᱣᱟ? ᱛᱚ, ᱟᱫᱚ ᱧᱮᱞ ᱦᱩᱭ ᱞᱮᱱ ᱜᱮ ᱥᱮ᱾ ᱵᱟᱵᱟ, ᱱᱚᱝᱠᱟᱱ ᱞᱟᱭᱤᱴ ᱟᱠᱟᱱ ᱛᱟᱢᱟ? ᱛᱚ᱾ ᱱᱚᱝᱠᱟᱱ ᱞᱟᱭᱤᱴ᱾ ᱧᱮᱞ ᱴᱷᱤᱠᱟᱹ ᱠᱟᱫᱟᱭ ᱱᱚᱜᱼᱚᱭ᱾ বক্সটা নিতেই হবে একটা। দুটো নেবে তো? না, দুটো অন্য জিনিস নেবো, একই জিনিস নেবো না। এটা কি আছে আপনার? হটপট। ক্যাস্ট্রল আর কি। ও। এটা পড়বে 250 টাকা করে। হ্যাঁ, না। প্যাকেটটা নিচে প্যাক করে দেবো। আসবে না পুরোটা? তাহলে দিয়ে দে। ᱜᱤᱯᱷᱴ᱾ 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 লম্বায়, লম্বায়। এরকম লম্বায় যায়, হ্যাঁ। লম্বায় আসছে? কেন আসবে না? সুন্দর। এসে যাবে। এইটাই তো উপরটাও। হ্যাঁ, ঠিক আছে। পাকিয়ে রাখ। এটা তো নিচটা। মেল। এবার মেলে নে। ও, হচ্ছে না জিনিস। হচ্ছে না? আমার তো বড় পেন নেই। 70᱾ ᱛᱚ ᱱᱚᱜᱼᱚᱭ ᱤᱧ ᱦᱟᱛᱟᱣ ᱠᱟᱫᱟ ᱛᱮᱦᱮᱧ᱾ ᱱᱚᱣᱟ ᱫᱚ ᱱᱚᱜᱼᱚᱭ ᱵᱚᱦᱚᱜ ᱨᱮᱱᱟᱜ ᱥᱩᱫ ᱤᱭᱟᱹ ᱠᱟᱱᱟ᱾ ᱱᱚᱣᱟ ᱫᱚ ᱥᱩᱫᱷᱩ ᱤᱧ ᱦᱟᱸᱜ, ᱜᱟᱯᱟ ᱵᱟᱯᱞᱟ ᱚᱲᱟᱜ ᱢᱮᱱᱟᱜ ᱛᱟᱞᱮᱭᱟ᱾ ᱟᱨ ᱱᱚᱜᱼᱚᱭ ᱵᱟᱦᱟ, ᱜᱳᱞᱟᱯ ᱵᱟᱦᱟ ᱯᱞᱟᱥᱴᱤᱠ ᱨᱮᱱᱟᱜ ᱜᱤᱧ ᱦᱟᱛᱟᱣ ᱠᱟᱫᱟ᱾ ᱱᱚᱣᱟ ᱢᱮᱱᱟᱜᱼᱟ, ᱱᱚᱜᱼᱚᱭ ᱠᱨᱤᱢ ᱢᱮᱱᱟᱜᱼᱟ, ᱵᱟᱨᱭᱟ ᱴᱤᱠᱞᱤ ᱯᱟᱛᱟ ᱢᱮᱱᱟᱜᱼᱟ ᱟᱨ ᱪᱩᱲᱤ ᱢᱮᱱᱟᱜᱼᱟ᱾ ᱟᱨ ᱱᱚᱣᱟ ᱫᱚ ᱢᱤᱫᱴᱟᱝ ᱞᱩᱛᱩᱨ ᱨᱮᱱᱟᱜ ᱢᱮᱱᱟᱜᱼᱟ ᱱᱚᱰᱮ᱾ ᱟᱨ ᱱᱚᱜᱼᱚᱭ ᱧᱮᱧᱟᱢ ᱫᱟᱯᱮ ᱥᱮ ᱵᱟᱝ? ᱱᱚᱜᱼᱚᱭ ᱰᱟᱸᱰᱟ ᱨᱮ ᱞᱟᱜᱟᱣᱟᱜ, ᱰᱟᱸᱰᱟ ᱨᱮᱱᱟᱜ ᱪᱮᱱ᱾ ᱛᱚ ᱱᱚᱣᱟ ᱫᱚ ᱵᱟᱝ ᱛᱟᱦᱮᱸ ᱠᱟᱱ ᱛᱤᱧᱟᱹ᱾ ᱟᱨ ᱢᱟᱞᱟ ᱠᱚᱫᱚ ᱵᱟᱹᱧ ᱦᱟᱛᱟᱣ ᱠᱟᱜᱼᱟ, ᱚᱱᱟ ᱫᱚ ᱢᱮᱱᱟᱜ ᱜᱮᱭᱟ ᱤᱧᱟᱹᱜ ᱵᱟᱨ ᱯᱮ ᱡᱳᱲ᱾ ᱛᱚ ᱵᱮᱠᱟᱨ ᱯᱚᱭᱥᱟ ᱠᱷᱚᱨᱪᱟ ᱛᱤᱱᱟᱹᱜ ᱮᱢ ᱦᱟᱛᱟᱣᱟ, ᱚᱱᱟᱛᱮ ᱵᱟᱹᱧ ᱦᱟᱛᱟᱣ ᱠᱟᱫᱟ᱾ ᱢᱟᱞᱟ ᱠᱚᱫᱚ ᱢᱮᱱᱟᱜ ᱜᱮᱭᱟ᱾ ᱛᱚ ᱱᱚᱣᱟ ᱜᱮ ᱦᱟᱛᱟᱣ ᱦᱩᱭᱱᱟ ᱛᱮᱦᱮᱧ ᱫᱚ᱾ ᱛᱚ ᱧᱮᱞ ᱠᱮᱫ ᱜᱮᱭᱟ ᱯᱮ ᱪᱮᱫ ᱠᱚᱧ ᱦᱟᱛᱟᱣ ᱠᱟᱫᱟ᱾ ᱛᱚ ᱵᱮᱥᱤ ᱠᱤᱪᱷᱩ ᱫᱚ ᱵᱟᱹᱧ ᱦᱟᱛᱟᱣ ᱠᱟᱫᱟ, ᱟᱨ ᱜᱤᱯᱷᱴ ᱞᱮ ᱦᱟᱛᱟᱣ ᱠᱟᱫᱟ, ᱚᱱᱟ ᱫᱚ ᱯᱩᱨᱟᱹ ᱯᱮᱠ ᱦᱚᱪᱚ ᱠᱟᱫᱟᱞᱮ, ᱧᱮᱞ ᱠᱮᱫ ᱜᱮᱭᱟ ᱯᱮ᱾ ᱟᱨ ᱪᱚᱞᱚ ᱛᱚᱵᱮ ᱛᱮᱦᱮᱧ ᱫᱚ ᱱᱚᱝᱠᱟ ᱜᱮ᱾ ᱛᱚ ᱜᱟᱯᱟ ᱨᱮᱱᱟᱜ ᱵᱷᱤᱰᱤᱭᱳ ᱨᱮᱯᱮ ᱧᱮᱧᱟᱢᱟ ᱚᱠᱟ ᱛᱮᱞᱮ ᱪᱟᱞᱟᱜ ᱠᱟᱱᱟ ᱵᱟᱯᱞᱟ ᱚᱲᱟᱜ, ᱚᱠᱚᱭᱟᱜ ᱵᱟᱯᱞᱟ ᱚᱲᱟᱜ, ᱡᱷᱚᱛᱚ ᱜᱤᱧ ᱞᱟᱹᱭᱟ᱾ ᱟᱨ ᱛᱤᱱᱟᱹᱜ ᱤᱧ ᱫᱟᱲᱮᱭᱟᱜᱼᱟ ᱡᱷᱚᱛᱚ ᱜᱤᱧ ᱥᱮᱭᱟᱨᱟ ᱟᱯᱮ ᱴᱷᱮᱱ᱾ ᱛᱚ ᱛᱮᱦᱮᱧ ᱫᱚ ᱱᱚᱝᱠᱟ ᱜᱮ, ᱪᱮᱫᱟᱜ ᱥᱮ ᱱᱤᱛᱚᱜ ᱛᱤᱱᱟᱹᱜ ᱵᱟᱡᱟᱜ ᱠᱟᱱᱟ? 8ᱴᱟ ᱵᱟᱡᱟᱣ ᱠᱟᱱᱟ᱾ ᱛᱚ ᱟᱹᱰᱤ ᱠᱤᱪᱷᱩ ᱢᱟᱱᱮ ᱫᱚᱠᱟᱱ ᱠᱚᱨᱮ ᱵᱷᱤᱲ ᱜᱮ ᱛᱟᱦᱮᱸ ᱠᱟᱱᱟ, ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱛᱟᱨᱟᱥᱤᱧ ᱟᱹᱭᱩᱵ ᱵᱟᱡᱟᱨ ᱪᱟᱞᱟᱣ ᱢᱟᱱᱮ ᱜᱮ ᱱᱚᱜᱼᱚ ᱱᱚᱝᱠᱟ ᱫᱮᱨᱤᱜ ᱜᱮᱭᱟ᱾ ᱛᱚ ᱤᱧ ᱟᱨᱚ ᱫᱟᱠᱟ ᱩᱛᱩ ᱤᱥᱤᱱ ᱦᱩᱭᱩᱜ ᱛᱤᱧᱟ᱾ ᱢᱟ ᱛᱚᱵᱮ ᱛᱮᱦᱮᱧ ᱫᱚ ᱱᱚᱝᱠᱟ ᱜᱮ, ᱛᱚ ᱯᱚᱨᱮ ᱟᱨᱦᱚᱸ ᱵᱚᱱ ᱧᱟᱯᱟᱢᱟ ᱜᱟᱯᱟ᱾ ᱴᱟᱴᱟ᱾